ᱟᱞᱮ ᱚᱲᱟᱜ ᱧᱮᱞᱛᱮ ᱟᱹᱪᱩᱨ ᱵᱟᱲᱟᱭ ᱠᱟᱱ ᱯᱮ᱾ ᱟᱞᱮ ᱚᱲᱟᱜ ᱧᱮᱞᱛᱮ ᱟᱹᱪᱩᱨ ᱵᱟᱲᱟᱭ ᱠᱟᱱ ᱯᱮ᱾ ᱟᱞᱮᱭᱟᱜ ᱪᱮᱛᱟᱱ ᱨᱮᱱᱟᱜ ᱩᱥᱩᱞ ᱧᱮᱞᱛᱮ ᱩᱞᱤ ᱫᱟᱜ ᱥᱟᱨᱥᱟᱜ ᱠᱟᱱ ᱛᱟᱯᱮ᱾ ᱤᱭᱟᱹ ᱤᱭᱟᱹ ᱯᱮ ᱢᱮᱱᱟ, ᱵᱟᱝ ᱯᱮ ᱤᱭᱟᱹ ᱞᱮ᱾ ᱵᱷᱤᱛᱤᱨ ᱨᱮ ᱥᱤᱵᱤᱞ ᱥᱚᱲᱚᱢ ᱢᱮᱱᱟᱜ, ᱵᱟᱝ ᱯᱮ ᱵᱟᱲᱟᱭ ᱛᱟᱞᱮ ᱛᱤᱱᱟᱹᱜ ᱥᱤᱵᱤᱞ ᱛᱟᱞᱮ᱾ ᱟᱨ ᱢᱤᱫ ᱫᱷᱟᱣ᱾ ᱟᱞᱮ ᱚᱲᱟᱜ ᱧᱮᱞᱛᱮ ᱟᱹᱪᱩᱨ ᱵᱟᱲᱟᱭ ᱠᱟᱱ ᱯᱮ᱾ ᱟᱞᱮᱭᱟᱜ ᱪᱮᱛᱟᱱ ᱨᱮᱱᱟᱜ ᱩᱥᱩᱞᱟᱜ ᱧᱮᱞᱛᱮ ᱩᱞᱤ ᱫᱟᱜ ᱥᱟᱨᱥᱟᱜ ᱠᱟᱱ ᱛᱟᱯᱮ᱾ ᱤᱭᱟᱹ ᱤᱭᱟᱹ ᱯᱮ ᱢᱮᱱᱟ, ᱵᱟᱝ ᱯᱮ ᱤᱭᱟᱹ ᱞᱮ᱾ ᱵᱷᱤᱛᱤᱨ ᱨᱮ ᱥᱤᱵᱤᱞ ᱥᱚᱲᱚᱢ ᱢᱮᱱᱟᱜ, ᱵᱟᱝ ᱯᱮ ᱵᱟᱲᱟᱭ ᱛᱟᱞᱮ ᱛᱤᱱᱟᱹᱜ ᱥᱤᱵᱤᱞ ᱛᱟᱞᱮ᱾ ᱢᱟᱥᱮ ᱧᱩᱢ ᱛᱟᱵᱚᱱ ᱯᱮ ᱜᱟᱛᱮ ᱠᱚ, ᱱᱚᱣᱟ ᱨᱮᱭᱟᱜ ᱛᱮᱞᱟ ᱫᱚ ᱪᱮᱫ? ᱱᱚᱣᱟ ᱨᱮᱭᱟᱜ ᱛᱮᱞᱟ ᱫᱚ ᱰᱮᱥᱠᱨᱤᱯᱥᱚᱱ ᱵᱚᱠᱥ ᱨᱮ ᱧᱮᱞ ᱛᱟᱵᱚᱱ ᱯᱮ᱾ ᱢᱮᱱᱫᱚ ᱚᱱᱮ ᱡᱟᱦᱟᱸ ᱵᱷᱤᱰᱤᱭᱳ ᱞᱟᱛᱟᱨ ᱨᱮ ᱯᱮᱠᱚᱲ ᱪᱤᱱᱦᱟᱹ ᱧᱮᱞᱚᱜ ᱠᱟᱱᱟ, ᱚᱱᱟ ᱨᱮ ᱡᱚᱴᱮᱫ ᱞᱮᱠᱷᱟᱱ ᱜᱮ ᱠᱩᱫᱩᱢ ᱨᱮᱱᱟᱜ ᱛᱮᱞᱟ ᱫᱚ ᱧᱮᱞ ᱧᱟᱢᱚᱜᱼᱟ᱾ ᱢᱟ ᱛᱟᱦᱞᱮ ᱠᱩᱫᱩᱢ ᱛᱮᱫ ᱵᱚᱱ ᱠᱩᱥᱤᱭᱟᱜ ᱠᱟᱱ ᱠᱷᱟᱱ ᱢᱤᱫᱴᱟᱝ ᱞᱟᱭᱤᱠ ᱟᱨ ᱥᱮᱭᱟᱨ ᱫᱚ ᱟᱞᱚᱵᱚᱱ ᱦᱤᱲᱤᱧ ᱢᱟ᱾ ᱟᱨ ᱱᱚᱝᱠᱟᱱ ᱠᱩᱫᱩᱢ ᱠᱚ ᱟᱨᱦᱚᱸ ᱧᱟᱢ ᱞᱟᱹᱜᱤᱫ ᱛᱮ ᱞᱟᱛᱟᱨ ᱨᱮ ᱠᱚᱢᱮᱱᱴ ᱵᱚᱠᱥ ᱨᱮ ᱚᱞ ᱠᱳᱞ ᱛᱟᱵᱚᱱ ᱯᱮ᱾ ᱟᱨ ᱪᱮᱱᱮᱞ ᱛᱮᱫ ᱥᱟᱵᱥᱠᱨᱟᱭᱤᱵ ᱠᱟᱛᱟᱵᱚᱱ ᱯᱮ᱾ ᱢᱟ ᱛᱟᱦᱞᱮ ᱥᱟᱱᱟᱢ ᱠᱚ ᱡᱚᱦᱟᱨ᱾